ᱠᱟᱨᱟᱢ ᱵᱤᱱᱛᱤ ᱢᱚᱬᱮᱱᱟᱜ ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱟᱹᱜᱤᱞ ᱥᱤᱨᱡᱚᱱ ᱫᱷᱟᱹᱨᱛᱤ ᱯᱩᱨᱤ, ᱢᱮᱱᱮᱫ ᱢᱟᱹᱲᱩᱨ ᱟᱠᱟᱱ ᱫᱷᱟᱹᱨᱛᱤ ᱯᱩᱨᱤ ᱨᱮᱱᱟᱝ ᱠᱟᱛᱷᱟ᱾ ᱱᱚᱣᱟ ᱟᱥᱢᱟᱱ ᱨᱮ ᱥᱩᱱ ᱟᱨ ᱧᱩᱛ ᱵᱮᱜᱚᱨ ᱪᱮᱫ ᱜᱮ ᱵᱟᱝ ᱛᱟᱦᱮᱸ ᱠᱟᱱᱟ᱾ ᱮᱠᱮᱱ ᱛᱟᱦᱮᱸ ᱠᱟᱱᱟ ᱥᱟᱪᱟᱨᱦᱮᱫ, ᱟᱨ ᱚᱱᱟ ᱥᱟᱪᱟᱨᱦᱮᱫ ᱨᱮᱜᱮ ᱢᱮᱱᱟᱭᱟ ᱥᱤᱥᱤᱨᱡᱟᱹᱣᱤᱡ ᱫᱚ᱾ ᱱᱚᱣᱟ ᱟᱥᱢᱟᱱ ᱨᱮ ᱥᱩᱱ ᱟᱨ ᱧᱩᱛ ᱛᱟᱞᱟᱨᱮ ᱥᱤᱥᱤᱨᱡᱟᱹᱣᱤᱡ ᱚᱣᱟᱝ ᱮ ᱥᱤᱨᱤᱡᱽ ᱞᱮᱫᱟ, ᱢᱮᱱᱮᱫ ᱤᱝᱨᱮᱡᱤ ᱛᱮ ᱚᱠᱟ ᱜᱮᱞᱟᱠᱥᱤ ᱠᱚ ᱢᱮᱛᱟᱜ ᱠᱟᱱᱟ, ᱟᱨ ᱵᱟᱝᱞᱟ ᱛᱮᱫᱚ ᱚᱱᱟ ᱜᱮ ᱪᱷᱟᱭᱟᱯᱚᱛ ᱥᱮ ᱥᱳᱣᱨᱚ ᱡᱚᱜᱚᱛ ᱠᱚ ᱢᱮᱛᱟᱜ ᱠᱟᱱᱟ᱾ ᱛᱚ, ᱱᱚᱣᱟ ᱟᱥᱢᱟᱱ ᱨᱮ ᱥᱟᱬᱮᱥᱤᱭᱟᱹ ᱦᱩᱫᱤᱥ ᱞᱮᱠᱟᱛᱮ 2 ᱞᱟᱠᱷ ᱠᱳᱴᱤ ᱠᱷᱚᱱ ᱦᱚᱸ ᱰᱷᱮᱨ ᱜᱮᱞᱟᱠᱥᱤ ᱥᱮ ᱚᱣᱟᱝ ᱢᱮᱱᱟᱜ ᱟᱠᱟᱫᱟ᱾ ᱩᱱᱟᱹᱜ ᱜᱮᱞᱟᱠᱥᱤ ᱥᱮ ᱚᱣᱟᱝ ᱢᱩᱫᱽᱨᱮ ᱡᱟᱦᱟᱸ ᱨᱮᱫᱚ ᱡᱤᱣᱤ ᱠᱚ ᱡᱟᱱᱟᱢ ᱞᱮᱱᱟ, ᱚᱱᱟ ᱚᱣᱟᱝ ᱨᱮᱱᱟᱜ ᱧᱩᱛᱩᱢ ᱫᱚ ᱢᱤᱞᱠ ᱜᱮᱞᱟᱠᱥᱤ ᱥᱮ ᱥᱳᱣᱨᱚ ᱡᱚᱜᱚᱛ ᱠᱚ ᱢᱮᱛᱟᱜ ᱠᱟᱱᱟ᱾ ᱟᱨ ᱱᱚᱣᱟ ᱜᱮᱞᱟᱠᱥᱤ ᱥᱮ ᱚᱣᱟᱝ ᱨᱮ ᱢᱮᱱᱟᱜ ᱟᱹᱰᱤ ᱞᱮᱠᱟᱱᱟᱜ ᱜᱤᱛᱤᱞ, ᱫᱷᱩᱲᱤ ᱥᱟᱶᱛᱮ ᱤᱯᱤᱞ ᱮᱸᱜᱮᱞ ᱠᱚ᱾ ᱟᱨ ᱮᱸᱜᱮᱞ ᱠᱚ ᱢᱩᱫᱽᱨᱮ ᱡᱤᱣᱤ ᱠᱚ ᱡᱟᱱᱟᱢ ᱞᱮᱱᱟ ᱱᱚᱣᱟ ᱫᱷᱟᱹᱨᱛᱤ ᱧᱩᱛᱩᱢᱟᱱ ᱮᱸᱜᱮᱞ ᱨᱮᱜᱮ᱾ ᱟᱨ ᱩᱱᱠᱩ ᱡᱤᱣᱤᱭᱟᱱ ᱠᱚ ᱢᱩᱫᱽᱨᱮ ᱟᱵᱚ ᱢᱟᱹᱱᱢᱤ ᱦᱚᱸ ᱢᱮᱱᱟᱜ ᱵᱚᱱᱟ᱾ ᱥᱟᱶᱛᱮ ᱫᱷᱤᱨᱤ, ᱫᱟᱜ, ᱫᱟᱨᱮ ᱱᱟᱹᱲᱤ, ᱵᱤᱨ ᱵᱩᱨᱩ, ᱜᱟᱰᱟ ᱢᱩᱰᱩ, ᱥᱟᱹᱢᱩᱫ ᱮᱢᱟᱱᱟᱜ ᱠᱚ ᱥᱤᱨᱤᱡᱽ ᱞᱮᱱᱟ᱾ ᱟᱨ ᱥᱟᱱᱟᱢᱟᱜ ᱫᱤᱱ ᱫᱤᱱ ᱛᱮ ᱵᱟᱹᱰ ᱵᱚᱨᱠᱮᱛ ᱤᱫᱤ ᱞᱮᱱᱟ᱾ ᱠᱷᱟᱱ ᱜᱮ ᱢᱤᱫ ᱯᱤᱲᱦᱤ ᱨᱮᱱ ᱢᱟᱹᱱᱢᱤ ᱡᱟᱹᱛᱤ ᱠᱚᱫᱚ ᱡᱤᱵᱽ ᱡᱤᱭᱟᱹᱞᱤ ᱠᱚ ᱞᱮᱠᱟ ᱟᱪᱟᱨ ᱵᱮᱣᱦᱟᱨ ᱠᱮᱫᱟ ᱠᱚ᱾ ᱢᱮᱱᱮᱫ, ᱦᱩᱰᱤᱧ ᱢᱟᱨᱟᱝ ᱥᱟᱹᱜᱟᱹᱭ ᱥᱚᱢᱯᱚᱠ ᱨᱮᱭᱟᱜ ᱢᱟᱱᱟᱣ ᱢᱟᱯᱱᱟᱣ ᱠᱚ ᱦᱤᱲᱤᱧ ᱠᱮᱫᱟ᱾ ᱩᱱ ᱡᱚᱦᱚᱜ ᱥᱤᱥᱤᱨᱡᱟᱹᱣᱤᱡ ᱩᱱᱠᱩ ᱠᱚᱣᱟᱜ ᱟᱪᱟᱨ ᱵᱮᱣᱦᱟᱨ ᱧᱮᱞ ᱠᱟᱛᱮᱫ ᱢᱚᱱᱮᱨᱮ ᱟᱹᱰᱤ ᱛᱮᱫ ᱜᱮ ᱟᱹᱲᱤᱥ ᱵᱮᱡᱟᱨᱮ ᱟᱹᱭᱠᱟᱹᱣ ᱠᱮᱫᱟ᱾ ᱠᱷᱟᱱ ᱜᱮ ᱮᱫᱽᱨᱮ ᱠᱟᱛᱮᱫ 12 ᱥᱮᱨᱢᱟ ᱥᱮᱸᱜᱮᱞ ᱫᱟᱜ ᱮ ᱡᱟᱹᱲᱤᱭᱟᱫ ᱠᱚᱣᱟ᱾ ᱠᱷᱟᱱ ᱜᱮ ᱥᱮᱸᱜᱮᱞ ᱫᱟᱜ ᱛᱮ ᱥᱟᱱᱟᱢ ᱠᱚ ᱟᱛᱟᱨ ᱜᱚᱡ ᱮᱱᱟ᱾ ᱟᱨ ᱚᱱᱟ ᱫᱷᱟᱹᱨᱛᱤ ᱨᱮᱭᱟᱜ ᱥᱟᱱᱟᱢᱟᱜ ᱫᱟᱨᱮ ᱱᱟᱹᱲᱤ ᱠᱚ ᱞᱚ ᱢᱟᱹᱲᱩᱨ ᱪᱟᱵᱟᱭᱮᱱᱟ᱾ ᱟᱨ ᱜᱚᱡ ᱟᱠᱟᱱ ᱠᱚᱫᱚ ᱥᱟᱱᱟᱢ ᱠᱚ ᱵᱚᱸᱜᱟᱭᱮᱱᱟ ᱟᱨ ᱩᱱᱠᱩ ᱠᱚᱜᱮ ᱥᱚᱨᱚᱜᱽ ᱨᱮᱫᱚ ᱠᱚ ᱵᱚᱥᱠᱚᱛ ᱮᱱᱟ᱾ ᱩᱱ ᱠᱷᱚᱱ ᱜᱮ ᱥᱟᱨᱮᱡ ᱛᱟᱦᱮᱸᱭᱮᱱᱟ ᱱᱚᱣᱟ ᱢᱟᱹᱲᱩᱨ ᱫᱷᱟᱹᱨᱛᱤ ᱫᱚ᱾